ᱤᱧ ᱠᱷᱚᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱛᱮᱦᱮᱧ ᱫᱚ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱜᱟᱞᱢᱟᱨᱟᱣ ᱫᱚ ᱦᱟᱸᱜ ᱰᱷᱮᱨ ᱫᱚ ᱵᱟᱝ, ᱢᱤᱫ ᱵᱟᱨ ᱠᱟᱛᱷᱟ ᱜᱮ᱾ ᱡᱟᱦᱟᱸ ᱞᱮᱠᱟᱧ ᱞᱟᱹᱭ ᱠᱟᱜᱼᱟ, ᱢᱤᱫᱴᱤᱡ ᱫᱷᱚᱨᱚᱢ ᱩᱨᱩᱢᱟᱵᱚᱱ ᱪᱤᱠᱟᱹ ᱞᱮᱠᱟᱛᱮ, ᱱᱚᱜᱼᱚ ᱱᱚᱣᱟ ᱠᱚ ᱠᱳᱰ ᱧᱮᱞ ᱦᱩᱭᱩᱜᱼᱟ᱾ ᱟᱵᱚ ᱛᱮᱜᱮ ᱵᱚᱱ ᱵᱟᱪᱷᱟᱣ ᱫᱟᱲᱮᱭᱟᱜᱼᱟ᱾ ᱱᱚᱣᱟ ᱫᱷᱚᱨᱚᱢ ᱯᱩᱛᱷᱤ, ᱱᱚᱣᱟ ᱫᱷᱚᱨᱚᱢ, ᱱᱚᱜᱼᱚ ᱱᱚᱝᱠᱟ ᱢᱤᱢᱤᱫᱴᱤᱡ ᱫᱷᱚᱨᱚᱢ ᱨᱮ ᱫᱷᱚᱨᱚᱢ ᱯᱩᱛᱷᱤ ᱠᱚ ᱛᱟᱦᱮᱱᱟ, ᱚᱱᱟ ᱛᱮᱦᱚᱸ ᱵᱟᱪᱷᱟᱜᱼᱟ ᱢᱤᱢᱤᱫ ᱜᱚᱴᱟᱝ ᱫᱷᱚᱨᱚᱢ, ᱡᱮ ᱱᱚᱣᱟ ᱫᱷᱚᱨᱚᱢ ᱫᱚ ᱱᱚᱣᱟ ᱫᱷᱚᱨᱚᱢ ᱯᱩᱛᱷᱤ ᱵᱮᱲᱦᱟᱭ ᱛᱮᱱᱟᱜ ᱠᱟᱱᱟ, ᱦᱮᱸ, ᱱᱚᱝᱠᱟᱱᱟᱜ᱾ ᱛᱚ ᱟᱹᱰᱤ ᱦᱚᱲᱜᱮ ᱟᱹᱰᱤ ᱨᱚᱠᱚᱢ ᱠᱟᱛᱷᱟ ᱠᱚ ᱞᱟᱹᱭᱮᱜᱼᱟ, ᱵᱷᱩᱞ ᱵᱷᱨᱟᱱᱛᱤ ᱦᱚᱸ ᱢᱮᱱᱟᱜ ᱜᱮᱛᱟ ᱠᱚᱣᱟ, ᱵᱟᱠᱚ ᱵᱩᱡᱽ ᱫᱟᱲᱮᱭᱟᱜ ᱠᱟᱱᱟ ᱟᱠᱚᱜᱮ ᱥᱚᱴᱷᱤᱠ ᱰᱟᱦᱟᱨ ᱨᱮ, ᱢᱟᱱᱮ ᱴᱷᱤᱠ ᱰᱟᱦᱟᱨ ᱨᱮ ᱢᱮᱱᱟᱜ ᱠᱚᱣᱟ, ᱱᱚᱝᱠᱟ ᱠᱚ ᱞᱟᱹᱭᱮᱫ ᱛᱟᱵᱚᱱᱟ᱾ ᱦᱩᱭ ᱦᱚᱸ ᱫᱟᱲᱮᱭᱟᱜᱼᱟ᱾ ᱛᱚ ᱱᱤᱛᱚᱜ ᱵᱚᱱ ᱧᱮᱞ ᱞᱮᱜᱮ, ᱢᱤᱫ ᱫᱷᱟᱨᱮ ᱠᱚ ᱞᱟᱹᱭᱮᱜᱼᱟ ᱱᱟᱦᱟᱜ, ᱢᱤᱫ ᱫᱷᱟᱨᱮ ᱢᱤᱫᱴᱤᱡ ᱯᱩᱛᱷᱤ ᱢᱮᱱᱟᱜᱼᱟ, ᱟᱨ ᱟᱵᱚ ᱥᱮᱫ ᱫᱚ ᱡᱟᱦᱟᱸ ᱥᱟᱹᱨᱤ ᱫᱷᱚᱨᱚᱢ ᱥᱮᱫ ᱫᱚ ᱦᱟᱸᱜ ᱨᱮᱯᱷᱟᱨᱮᱱᱥ ᱞᱮᱠᱟᱛᱮ ᱥᱮ ᱚᱱᱟ ᱨᱮᱱᱟᱜ ᱯᱨᱚᱢᱟᱱ ᱞᱮᱠᱟᱛᱮ ᱟᱭᱢᱟ ᱜᱚᱴᱟᱝ ᱯᱩᱛᱷᱤ ᱵᱚᱱ ᱧᱟᱢᱟ, ᱦᱮᱸ᱾ ᱛᱚ ᱢᱤᱫ ᱫᱷᱟᱨᱮ ᱠᱚ ᱞᱟᱹᱭᱮᱜᱼᱟ ᱱᱟᱦᱟᱜ ᱱᱚᱜᱼᱚᱭ ᱦᱤᱛᱟᱹᱞ, ᱦᱤᱛᱟᱹᱞ ᱜᱮ ᱪᱮᱞᱮᱫ ᱥᱟᱨᱱᱟ ᱫᱷᱚᱨᱚᱢ ᱨᱮᱱᱟᱜ ᱫᱷᱚᱨᱚᱢ ᱯᱩᱛᱷᱤ ᱠᱟᱱᱟ᱾ ᱵᱷᱟᱹᱜᱤ ᱠᱟᱛᱷᱟ ᱠᱟᱱᱟ᱾ ᱮᱨᱯᱚᱨ ᱱᱚᱣᱟ ᱦᱤᱛᱟᱹᱞ ᱫᱷᱚᱨᱚᱢ ᱯᱩᱛᱷᱤ ᱞᱮᱠᱟᱛᱮ ᱢᱟᱱᱟᱜᱼᱟ ᱵᱟᱝ ᱢᱟᱱᱟᱜᱼᱟ, ᱱᱚᱣᱟ ᱨᱮᱦᱚᱸ ᱛᱚᱨᱠᱚ ᱵᱤᱛᱚᱨᱠᱚ ᱱᱤᱛᱚᱜ ᱦᱚᱸ ᱢᱮᱱᱟᱜ ᱜᱮᱭᱟ, ᱪᱟᱹᱞᱩ ᱢᱮᱱᱟᱜ ᱜᱮᱭᱟ, ᱟᱹᱣᱨᱤ ᱢᱩᱪᱟᱹᱫᱚᱜᱼᱟ᱾ ᱟᱫᱚ ᱚᱱᱛᱮ ᱫᱚ ᱵᱟᱵᱚᱱ ᱪᱟᱞᱟᱜᱼᱟ, ᱟᱵᱚᱣᱟᱜ ᱜᱟᱞᱢᱟᱨᱟᱣ ᱞᱟᱦᱟ ᱥᱮᱫ᱾ ᱛᱟᱦᱞᱮ ᱥᱟᱨᱱᱟ ᱫᱷᱚᱨᱚᱢ ᱯᱩᱛᱷᱤ ᱨᱮᱫᱚ ᱱᱚᱣᱟ ᱦᱤᱛᱟᱹᱞ ᱟᱨ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞ ᱜᱮ ᱞᱟᱠᱪᱟᱨ ᱥᱮᱨᱮᱧ, ᱱᱚᱣᱟ ᱜᱮ ᱦᱟᱸᱜ ᱵᱟᱨᱭᱟ ᱠᱚ ᱟᱹᱜᱩᱭᱮᱫᱼᱟ᱾ ᱞᱟᱠᱪᱟᱨ ᱥᱮᱨᱮᱧ ᱫᱚ ᱦᱟᱯᱮ ᱢᱤᱫ ᱠᱟᱹᱴᱤᱡ ᱤᱧ ᱟᱹᱜᱩᱭᱮᱫ ᱛᱟᱵᱚᱱᱟ᱾ ᱦᱳᱭ, ᱱᱚᱜᱼᱚᱭ ᱞᱟᱠᱪᱟᱨ ᱥᱮᱨᱮᱧ, ᱴᱷᱤᱠ ᱜᱮᱭᱟ᱾ ᱱᱚᱣᱟ ᱵᱟᱨᱭᱟ ᱯᱩᱛᱷᱤ ᱱᱟᱦᱟᱜ ᱠᱚ ᱟᱹᱜᱩᱭᱮᱫ ᱛᱟᱵᱚᱱᱟ᱾ ᱛᱟᱦᱞᱮ ᱪᱮᱫ ᱵᱚᱱ ᱧᱮᱞ ᱠᱮᱫᱟ? ᱵᱟᱨᱭᱟ ᱯᱩᱛᱷᱤ, ᱵᱟᱨᱭᱟ, ᱦᱤᱛᱟᱹᱞ ᱟᱨ ᱞᱟᱠᱪᱟᱨ ᱥᱮᱨᱮᱧ᱾ ᱳᱠᱮ, ᱱᱚᱣᱟ ᱵᱟᱨᱭᱟ ᱨᱮᱠᱚ ᱫᱟᱹᱵᱤᱭᱮᱫᱟ᱾ ᱛᱚᱨᱠᱚ ᱵᱤᱛᱚᱨᱠᱚ ᱫᱚ ᱢᱮᱱᱟᱜ ᱜᱮᱭᱟ, ᱟᱹᱰᱤ ᱦᱚᱲ ᱵᱟᱠᱚ ᱥᱚᱢᱚᱨᱛᱷᱚᱱ ᱮᱫᱟ ᱟᱵᱚ ᱯᱚᱥᱪᱤᱢ ᱵᱚᱝᱜᱚ ᱮᱥᱮᱠᱟ, ᱦᱮᱸ, ᱳᱭᱮᱥᱴ ᱵᱮᱝᱜᱚᱞ ᱮᱥᱮᱠᱟ ᱨᱮᱱ ᱜᱟᱹᱠᱷᱩᱲᱟᱱ ᱠᱚ ᱱᱚᱣᱟ ᱠᱚ ᱵᱟᱠᱚ ᱢᱟᱱᱟᱣ ᱵᱟᱛᱟᱣᱟᱜ ᱠᱟᱱᱟ, ᱮᱴᱟᱜ ᱡᱩᱠᱛᱤ ᱠᱚᱠᱚ ᱮᱢ ᱮᱫᱟ᱾ ᱚᱱᱟ ᱫᱚ ᱯᱷᱮᱥᱵᱩᱠ ᱨᱮ ᱧᱮᱞ ᱞᱮᱠᱷᱟᱱ ᱜᱮ ᱟᱯᱮ ᱯᱮ ᱧᱮᱞ ᱫᱟᱲᱮᱭᱟᱜᱼᱟ᱾ ᱟᱵᱚ ᱥᱮᱫ ᱛᱟᱦᱞᱮ ᱥᱟᱹᱨᱤ ᱫᱷᱚᱨᱚᱢ ᱥᱮᱫ, ᱥᱟᱹᱨᱤ ᱫᱷᱚᱨᱚᱢ ᱨᱮᱫᱚ ᱡᱚᱢᱥᱤᱢ ᱵᱤᱱᱛᱤ ᱱᱟᱦᱟᱜ ᱠᱚ ᱞᱟᱹᱭᱮᱫ ᱛᱟᱵᱚᱱᱟ, ᱡᱚᱢᱥᱤᱢ ᱵᱤᱱᱛᱤ ᱠᱟᱱᱟ᱾ ᱱᱤᱭᱟᱹ ᱢᱩᱦᱩᱨᱛᱚ ᱨᱮ ᱵᱟᱨᱭᱟ ᱡᱚᱢᱥᱤᱢ ᱵᱤᱱᱛᱤ ᱟᱹᱜᱩ ᱦᱩᱭ ᱟᱠᱟᱱᱟ᱾ ᱱᱚᱜᱼᱚᱭ ᱠᱷᱮᱨᱣᱟᱞ ᱦᱚᱯᱚᱱᱟᱜ ᱫᱷᱚᱨᱚᱢ ᱯᱩᱛᱷᱤ ᱡᱚᱢᱥᱤᱢ ᱵᱤᱱᱛᱤ, ᱱᱟᱭᱠᱮ ᱢᱚᱝᱜᱚᱞ ᱪᱚᱸᱫᱽᱨᱚ ᱛᱩᱲᱠᱩ ᱞᱩᱢᱟᱹᱝ ᱥᱚᱨᱮᱱ, ᱱᱚᱣᱟ ᱢᱤᱫᱴᱟᱝ᱾ ᱟᱨ ᱢᱤᱫᱴᱟᱝ ᱢᱮᱱᱟᱜ ᱛᱟᱵᱚᱱᱟ ᱡᱚᱢᱥᱤᱢ ᱵᱤᱱᱛᱤ, ᱯᱷᱟᱥᱴ ᱯᱟᱨᱴ, ᱢᱟᱹᱱ ᱥᱤᱨᱚᱱ ᱢᱩᱨᱢᱩ, ᱱᱚᱣᱟ ᱢᱤᱫᱴᱤᱡ ᱡᱚᱢᱥᱤᱢ ᱵᱤᱱᱛᱤ᱾ ᱡᱚᱢᱥᱤᱢ ᱵᱤᱱᱛᱤ ᱜᱮ ᱱᱟᱦᱟᱜ ᱫᱷᱚᱨᱚᱢ ᱯᱩᱛᱷᱤ, ᱥᱟᱹᱨᱤ ᱫᱷᱚᱨᱚᱢ ᱨᱮᱱᱟᱜ ᱫᱷᱚᱨᱚᱢ ᱯᱩᱛᱷᱤ ᱫᱚ ᱡᱚᱢᱥᱤᱢ ᱵᱤᱱᱛᱤ᱾ ᱟᱨᱦᱚᱸ ᱵᱚᱱ ᱧᱟᱢᱟ, ᱯᱳᱭᱞᱳ ᱡᱟᱦᱟᱸ ᱯᱩᱛᱷᱤ ᱨᱮ ᱟᱵᱚ ᱵᱚᱱ ᱧᱟᱢᱟ, ᱱᱚᱜᱼᱚ ᱱᱚᱣᱟ ᱠᱷᱮᱨᱣᱟᱞ ᱵᱚᱝᱥᱟ ᱫᱷᱚᱨᱚᱢ ᱯᱩᱛᱷᱤ᱾ ᱱᱚᱣᱟ ᱫᱚ ᱯᱷᱟᱥᱴ, 1894-95, ᱡᱟᱦᱟᱸᱴᱟᱜ ᱜᱮ ᱢᱤᱫᱴᱟᱝ ᱠᱟᱱᱟ ᱱᱟᱦᱟᱜ, 95 ᱜᱮ ᱟᱹᱰᱤ ᱦᱚᱲ ᱠᱚ ᱞᱟᱹᱭᱮᱫ ᱛᱟᱵᱚᱱᱟ᱾ ᱢᱟᱹᱡᱷᱤ ᱨᱟᱢᱫᱟᱥ ᱴᱩᱰᱩ ᱨᱮᱥᱠᱟ, ᱦᱮᱸ, ᱱᱚᱣᱟ ᱨᱮ ᱯᱳᱭᱞᱳ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱧᱟᱢ ᱮᱫᱟ᱾ ᱟᱨ ᱱᱚᱣᱟ ᱫᱚ ᱦᱩᱭᱩᱜ ᱠᱟᱱᱟ 1951 ᱥᱟᱞ ᱨᱮᱱᱟᱜ ᱥᱮᱠᱮᱱᱰ ᱮᱰᱤᱥᱚᱱ ᱠᱟᱱᱟ᱾ ᱱᱚᱣᱟ ᱨᱮᱦᱚᱸ ᱡᱟᱦᱟᱸᱭ ᱴᱷᱮᱱ ᱢᱮᱱᱟᱜᱼᱟ, 1951 ᱥᱮᱠᱮᱱᱰ ᱮᱰᱤᱥᱚᱱ, ᱴᱷᱤᱠ ᱜᱮᱭᱟ, ᱥᱮᱠᱮᱱᱰ ᱮᱰᱤᱥᱚᱱ 1951᱾ ᱛᱚ ᱱᱚᱣᱟ ᱨᱮᱱᱟᱜ 255 ᱯᱮᱡᱽ ᱨᱮ, ᱯᱮᱡᱽ ᱱᱟᱢᱵᱟᱨ ᱨᱮ ᱥᱟᱹᱨᱤ ᱫᱷᱚᱨᱚᱢ ᱨᱮᱱᱟᱜ ᱠᱟᱛᱷᱟ ᱢᱮᱱᱟᱜᱼᱟ᱾ ᱞᱟᱹᱭ ᱠᱮᱫᱟ ᱩᱱ ᱡᱚᱠᱷᱟ, ᱩᱱ ᱡᱚᱠᱷᱟ ᱢᱮᱱᱛᱮ ᱫᱚ ᱦᱟᱱᱮ ᱯᱮᱴᱮᱨ ᱵᱟᱲᱮ ᱞᱮᱯᱮᱡ ᱛᱮᱨᱮᱞ ᱮᱲᱮ ᱟᱛᱱᱟᱜ, ᱪᱟᱹᱭ ᱪᱟᱢᱯᱟ ᱪᱤᱨᱩ ᱱᱟᱜᱟᱨ ᱯᱳᱭᱞᱳ ᱵᱚᱥᱚᱛᱤ ᱵᱚᱱ ᱛᱷᱟᱯᱚᱱ ᱞᱮᱫ, ᱩᱱ ᱨᱮᱱᱟᱜ ᱠᱟᱛᱷᱟᱭ ᱟᱹᱜᱩᱭᱮᱫᱟ᱾ ᱩᱱ ᱡᱚᱠᱷᱟ ᱫᱚ ᱥᱟᱹᱨᱤ ᱫᱷᱚᱨᱢᱚ, ᱥᱟᱹᱨᱤ ᱫᱷᱚᱢᱢᱚ ᱛᱟᱦᱮᱸ ᱠᱟᱱᱟ᱾ ᱚᱱᱟ ᱯᱟᱞᱤ ᱯᱨᱟᱠᱨᱤᱛᱚ ᱠᱟᱛᱷᱟ ᱞᱮᱠᱟ ᱫᱷᱚᱢᱢᱚ, ᱫᱷᱚᱨᱢᱚ ᱫᱚ ᱵᱟᱝ, ᱥᱟᱹᱨᱤ ᱫᱷᱚᱢᱢᱚ ᱛᱟᱦᱮᱸ ᱠᱟᱱᱟ᱾ ᱚᱱᱟ ᱯᱩᱛᱷᱤ ᱨᱮ ᱱᱚᱣᱟ ᱫᱚ ᱯᱮᱭᱟ ᱯᱩᱛᱷᱤ ᱵᱚᱱ ᱧᱟᱢ ᱠᱮᱫᱟ᱾ ᱯᱮᱭᱟ ᱢᱟᱱᱮ ᱡᱚᱢᱥᱤᱢ ᱵᱤᱱᱛᱤ ᱫᱚ ᱢᱤᱫᱴᱟᱝ ᱜᱮ, ᱦᱟᱹᱱᱤ ᱱᱟᱹᱭ ᱠᱚ ᱚᱞ ᱟᱠᱟᱫᱟ᱾ ᱮᱨᱯᱚᱨ ᱵᱚᱱ ᱧᱟᱢ ᱮᱫᱟ ᱥᱟᱹᱫᱷᱩ ᱨᱟᱢᱪᱟᱸᱫᱽ ᱢᱩᱨᱢᱩ, ᱥᱟᱹᱫᱷᱩ ᱨᱟᱢᱪᱟᱸᱫᱽ ᱢᱩᱨᱢᱩᱣᱟᱜ ᱱᱚᱣᱟ ᱥᱟᱹᱨᱤ ᱫᱷᱚᱨᱚᱢ ᱥᱮᱨᱮᱧ ᱯᱩᱛᱷᱤ᱾ ᱟᱪᱪᱷᱟ, ᱩᱱᱤᱭᱟᱜ ᱵᱚᱱ ᱧᱟᱢ ᱮᱫᱟ ᱤᱥᱨᱚᱲ, ᱤᱥᱨᱚᱲ ᱨᱮ ᱥᱟᱹᱨᱤ ᱫᱷᱚᱨᱚᱢ ᱨᱮᱱᱟᱜ ᱠᱟᱛᱷᱟ ᱧᱟᱢ ᱟᱵᱚᱱ᱾ ᱩᱱᱤᱭᱟᱜ ᱯᱩᱛᱷᱤ ᱚᱞ ᱞᱤᱴᱟᱹ ᱜᱚᱰᱮᱛ, ᱞᱤᱴᱟᱹ ᱜᱚᱰᱮᱛ, ᱞᱤᱴᱟᱹ ᱜᱚᱰᱮᱛ, ᱳᱠᱮ, ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱧᱟᱢᱟ᱾ ᱟᱪᱪᱷᱟ, ᱱᱟᱭᱠᱮ ᱢᱚᱝᱜᱚᱞ ᱪᱚᱸᱫᱽᱨᱚ ᱥᱚᱨᱮᱱ ᱚᱞ ᱟᱠᱟᱫᱟᱭ ᱦᱩᱰᱤᱧ ᱜᱮᱭᱟ ᱯᱩᱛᱷᱤ ᱫᱚ, ᱥᱟᱹᱨᱤ ᱫᱷᱚᱨᱚᱢ ᱥᱟᱹᱨᱤᱞᱳ᱾ ᱱᱚᱜᱼᱚᱭ ᱥᱟᱹᱨᱤ ᱫᱷᱚᱨᱚᱢ ᱥᱟᱹᱨᱤᱞᱳ᱾ ᱱᱚᱣᱟ ᱫᱚ ᱯᱮᱡᱽ ᱱᱟᱢᱵᱟᱨ 16 ᱢᱮᱱᱟᱜᱼᱟ, 16ᱴᱤ ᱜᱚᱴᱟᱝ ᱯᱮᱡᱽ ᱱᱟᱢᱵᱟᱨ ᱢᱮᱱᱟᱜᱼᱟ ᱱᱚᱣᱟ᱾ ᱱᱚᱣᱟ ᱨᱮᱱᱟᱜ ᱜᱮ ᱮᱴᱟᱜ ᱢᱚᱞᱟᱴ ᱛᱮ ᱢᱤᱫᱴᱤᱡ ᱵᱟᱥᱠᱮ ᱯᱟᱵᱽᱞᱤᱠᱮᱥᱚᱱ ᱠᱷᱚᱱᱟᱜ ᱠᱚ ᱥᱟᱹᱨᱤ ᱫᱷᱚᱨᱚᱢ ᱥᱟᱹᱨᱤᱞᱳ, ᱱᱟᱭᱠᱮ ᱢᱚᱝᱜᱚᱞ ᱪᱚᱸᱫᱽᱨᱚ ᱥᱚᱨᱮᱱ, ᱢᱤᱫᱴᱟᱝ ᱜᱮ ᱯᱩᱛᱷᱤ ᱫᱚ, ᱴᱷᱤᱠ ᱜᱮᱭᱟ, ᱢᱤᱫᱴᱟᱝ ᱯᱩᱛᱷᱤ ᱠᱟᱱᱟ, ᱱᱚᱣᱟ ᱨᱮᱦᱚᱸ ᱵᱚᱱ ᱧᱟᱢᱟ᱾ ᱛᱟᱦᱞᱮ ᱛᱤᱱᱟᱹᱜ ᱵᱚᱱ ᱧᱟᱢ ᱠᱮᱫᱟ? ᱟᱹᱰᱤ ᱜᱚᱴᱟᱝ᱾ ᱮᱨᱯᱚᱨᱮ ᱱᱚᱣᱟ ᱨᱮᱦᱚᱸ ᱵᱚᱱ ᱧᱟᱢᱟ, ᱥᱟᱫᱷᱩ ᱨᱟᱢᱪᱟᱸᱫᱽ ᱢᱩᱨᱢᱩ ᱚᱱᱚᱞ ᱢᱟᱞᱟ, ᱯᱚᱪᱷᱤᱢ ᱵᱟᱝᱞᱟ ᱥᱚᱨᱠᱟᱨ ᱪᱷᱟᱯᱟ ᱚᱰᱚᱠ ᱠᱟᱫᱟᱭ᱾ ᱱᱚᱣᱟ ᱨᱮᱦᱚᱸ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱧᱟᱢᱟ᱾ ᱟᱪᱪᱷᱟ, ᱱᱤᱛᱚᱜ ᱵᱷᱩᱨᱠᱟᱹ ᱤᱯᱤᱞ, ᱵᱷᱩᱨᱠᱟᱹ ᱤᱯᱤᱞ, ᱴᱷᱤᱠ ᱜᱮᱭᱟ᱾ ᱱᱚᱣᱟ ᱥᱟᱨᱚᱫᱟ ᱯᱨᱚᱥᱟᱫᱽ ᱠᱤᱥᱠᱩᱣᱟᱜ ᱧᱮᱞ ᱧᱟᱢ ᱫᱟᱯᱮ, ᱱᱚᱣᱟ ᱨᱮ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱧᱟᱢᱟ᱾ ᱱᱤᱛᱚᱜ ᱵᱚᱱ ᱧᱮᱞ ᱞᱮᱜᱮ ᱱᱚᱣᱟ ᱥᱟᱶᱛᱟᱞᱤ ᱵᱷᱟᱥᱟ ᱪᱚᱨᱪᱟ ᱳ ᱵᱤᱠᱟᱥᱮᱨ ᱤᱛᱤᱵᱨᱤᱛᱛᱚ, ᱯᱚᱨᱤᱢᱚᱞ ᱦᱮᱢᱵᱨᱚᱢ᱾ ᱱᱚᱣᱟ ᱨᱮᱦᱚᱸ ᱥᱟᱹᱨᱤ ᱫᱷᱚᱨᱚᱢ ᱠᱟᱛᱷᱟ ᱦᱚᱸᱵᱚᱱ ᱧᱟᱢᱟ ᱟᱨ ᱥᱟᱹᱨᱤ ᱫᱷᱚᱨᱚᱢ ᱨᱮᱱᱟᱜ ᱟᱹᱰᱤ ᱜᱚᱴᱟᱝ ᱦᱤᱸᱥ, ᱢᱟᱱᱮ ᱥᱟᱹᱨᱤ ᱫᱷᱚᱨᱚᱢ ᱤᱫᱤᱛᱮ ᱠᱤᱪᱷᱩ ᱜᱟᱞᱢᱟᱨᱟᱣ ᱠᱚᱦᱚᱸ ᱵᱚᱱ ᱧᱟᱢᱟ᱾ ᱟᱪᱪᱷᱟ, ᱥᱚᱢᱟᱭ ᱠᱤᱥᱠᱩ, ᱡᱟᱦᱟᱸᱭ ᱫᱚ ᱥᱟᱹᱨᱤ ᱫᱷᱚᱨᱚᱢ ᱜᱩᱨᱩ ᱵᱚᱱ ᱪᱷᱟᱹᱴᱭᱟᱹᱨ ᱠᱟᱱᱟ ᱵᱚᱱ, ᱩᱱᱤᱭᱟᱜ ᱚᱞ ᱯᱩᱛᱷᱤ ᱴᱷᱟᱹᱠᱩᱨ ᱜᱮ ᱥᱟᱹᱨᱤ ᱥᱟᱨᱡᱚᱢ, ᱥᱚᱢᱟᱭ ᱠᱤᱥᱠᱩ᱾ ᱦᱮᱸ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ᱾ ᱱᱚᱣᱟ ᱨᱮ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱧᱟᱢᱟ᱾ ᱩᱱᱤᱭᱟᱜ ᱜᱮ ᱟᱨ ᱢᱤᱫᱴᱟᱝ ᱵᱳᱭ ᱱᱚᱰᱮ ᱢᱮᱱᱟᱜᱼᱟ ᱤᱧ ᱥᱩᱨ ᱨᱮ, ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱥᱟᱹᱨᱤ ᱫᱷᱚᱨᱚᱢ ᱵᱚᱸᱜᱟ ᱵᱩᱨᱩ᱾ ᱱᱚᱣᱟ ᱯᱩᱛᱷᱤ ᱨᱮᱦᱚᱸ ᱥᱟᱹᱨᱤ ᱫᱷᱚᱨᱚᱢ ᱨᱮᱱᱟᱜ ᱠᱟᱛᱷᱟ ᱵᱚᱱ ᱧᱟᱢᱟ᱾ ᱚᱱᱟ ᱯᱚᱨᱮ ᱨᱮ ᱠᱷᱮᱨᱣᱟᱞ ᱥᱟᱶᱛᱟ ᱟᱹᱨᱤᱪᱟᱹᱞᱤ, ᱠᱷᱮᱨᱣᱟᱞ ᱥᱟᱶᱛᱟ ᱟᱹᱨᱤᱪᱟᱹᱞᱤ ᱚᱞ ᱟᱠᱟᱫᱟᱭ ᱥᱩᱠᱪᱟᱸᱫᱽ ᱵᱟᱥᱠᱮ᱾ ᱱᱚᱣᱟ ᱨᱮᱦᱚᱸ ᱥᱟᱹᱨᱤ ᱫᱷᱚᱨᱚᱢ ᱨᱮᱱᱟᱜ ᱠᱟᱛᱷᱟ, ᱜᱚᱴᱟ ᱵᱩᱴᱟᱹ ᱥᱟᱺᱦᱤᱡ ᱥᱟᱹᱨᱤ ᱫᱷᱚᱨᱚᱢ ᱨᱮᱱᱟᱜ ᱠᱟᱛᱷᱟ ᱚᱞ ᱢᱮᱱᱟᱜᱼᱟ᱾ ᱦᱚᱲ ᱥᱚᱢᱟᱡᱽ ᱨᱮ ᱵᱚᱸᱜᱟ ᱵᱩᱨᱩ, ᱫᱷᱤᱨᱮᱱᱫᱨᱚᱱᱟᱛᱷ ᱵᱟᱥᱠᱮ᱾ ᱱᱚᱣᱟ ᱨᱮᱦᱚᱸ ᱰᱟᱭᱨᱮᱠᱴᱞᱤ ᱚᱞ ᱫᱚ ᱵᱟᱹᱱᱩᱜᱼᱟ ᱥᱟᱹᱨᱤ ᱫᱷᱚᱨᱚᱢ, ᱢᱮᱱᱠᱷᱟᱱ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱠᱚᱣᱟᱜ ᱪᱟᱨᱤᱛ ᱚᱞ ᱥᱚᱫᱚᱨ ᱢᱮᱱᱟᱜᱼᱟ᱾ ᱥᱚᱨᱟᱥᱚᱨᱤ ᱵᱟᱹᱱᱩᱜ ᱨᱮᱦᱚᱸ, ᱥᱟᱹᱨᱤ ᱫᱷᱚᱨᱚᱢ ᱨᱮᱱᱟᱜ ᱠᱟᱛᱷᱟ ᱥᱚᱨᱟᱥᱚᱨᱤ ᱵᱟᱹᱱᱩᱜ ᱨᱮᱦᱚᱸ, ᱥᱟᱹᱨᱤ ᱫᱷᱚᱨᱚᱢ ᱨᱮᱱᱟᱜ ᱦᱤᱸᱥ ᱠᱚ, ᱥᱟᱹᱨᱤ ᱫᱷᱚᱨᱚᱢ ᱨᱮᱱᱟᱜ ᱜᱟᱞᱢᱟᱨᱟᱣ ᱠᱚ ᱱᱚᱣᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱚᱪᱷᱤᱢ ᱵᱟᱝᱞᱟ ᱥᱟᱱᱛᱟᱞᱤ ᱮᱠᱟᱰᱮᱢᱤ ᱠᱷᱚᱱᱟᱜ ᱠᱚ ᱪᱷᱟᱯᱟ ᱟᱠᱟᱫᱟ᱾ ᱨᱮᱵᱷᱟᱨᱮᱱᱰ ᱮᱞ ᱳ ᱥᱠᱨᱮᱯᱥᱨᱩᱰ ᱚᱞ ᱛᱩᱞᱟᱹᱣ ᱞᱮᱫᱟᱭ, ᱡᱟᱦᱟᱸ ᱫᱚ ᱠᱚᱞᱭᱟᱱ ᱜᱩᱨᱩ ᱦᱟᱲᱟᱢ ᱢᱚᱪᱟᱛᱮ ᱨᱚᱲᱮᱫᱟᱭ, ᱚᱱᱟ ᱠᱚ ᱚᱞ ᱛᱩᱞᱟᱹᱣ ᱟᱠᱟᱫᱟ᱾ ᱱᱚᱣᱟ ᱠᱚ ᱩᱱᱟᱹᱜ ᱜᱚᱴᱟᱝ ᱯᱩᱛᱷᱤ ᱵᱚᱱ ᱧᱟᱢ ᱠᱮᱫᱟ, ᱟᱯᱮ ᱦᱤᱥᱟᱹᱵ ᱫᱚᱦᱚᱭ ᱯᱮ ᱛᱤᱱᱟᱹᱜ ᱦᱩᱭᱱᱟ᱾ ᱱᱚᱣᱟ ᱵᱟᱫ ᱛᱮᱦᱚᱸ ᱟᱨᱦᱚᱸ ᱯᱩᱛᱷᱤ ᱢᱮᱱᱟᱜᱼᱟ, ᱡᱟᱦᱟᱸᱭ ᱡᱚᱞᱚᱫᱷᱚᱨ ᱠᱚᱨᱢᱚᱠᱟᱨ, ᱢᱤᱫᱴᱟᱝ ᱛᱷᱤᱥᱤᱥ ᱯᱮᱯᱟᱨ ᱮ ᱚᱞ ᱞᱮᱫᱟ, ᱚᱱᱟ ᱫᱚ ᱵᱳᱭ ᱟᱠᱟᱨ ᱛᱮ ᱪᱷᱟᱯᱟᱣ ᱠᱟᱫᱟᱭ, ᱥᱟᱶᱛᱟᱞᱤ ᱳᱠᱠᱚ ᱵᱷᱟᱵᱽᱱᱟ, ᱥᱟᱶᱛᱟᱞᱤ ᱥᱚᱢᱟᱡᱮ ᱳᱠᱠᱚ ᱵᱷᱟᱵᱽᱱᱟ, ᱱᱚᱜᱼᱚ ᱱᱚᱝᱠᱟᱱᱟᱜ ᱢᱤᱫᱴᱤᱡ ᱠᱟᱱ ᱛᱟᱭᱟ ᱯᱩᱛᱷᱤ, ᱚᱱᱟ ᱨᱮᱦᱚᱸ ᱥᱟᱹᱨᱤ ᱫᱷᱚᱨᱚᱢ ᱢᱮᱱᱟᱜᱼᱟ᱾ ᱮᱨᱯᱚᱨ ᱥᱩᱦᱨᱤᱛ ᱠᱩᱢᱟᱨ ᱵᱷᱳᱣᱢᱤᱠ, ᱥᱟᱶᱛᱟᱞᱤ ᱠᱚᱵᱤᱛᱟ ᱳ ᱜᱟᱱ, ᱚᱱᱟ ᱯᱩᱛᱷᱤ ᱨᱮᱦᱚᱸ ᱥᱟᱹᱨᱤ ᱫᱷᱚᱨᱚᱢ ᱨᱮᱱᱟᱜ ᱠᱟᱛᱷᱟ ᱢᱮᱱᱟᱜᱼᱟ᱾ ᱱᱚᱝᱠᱟ ᱟᱭᱢᱟ ᱯᱩᱛᱷᱤ ᱢᱮᱱᱟᱜᱼᱟ ᱨᱮᱯᱷᱟᱨᱮᱱᱥ ᱞᱮᱠᱟᱛᱮ, ᱡᱮ ᱚᱸᱰᱮ ᱥᱟᱹᱨᱤ ᱫᱷᱚᱨᱚᱢ ᱚᱞ ᱢᱮᱱᱟᱜᱼᱟ, ᱰᱤᱠᱥᱱᱟᱨᱤ ᱠᱚᱨᱮ ᱦᱚᱸ ᱢᱮᱱᱟᱜᱼᱟ, ᱧᱟᱢᱚᱜᱼᱟ᱾ ᱛᱚ ᱱᱩᱱᱟᱹᱜ ᱜᱚᱴᱟᱝ ᱵᱚᱱ ᱧᱮᱞ ᱠᱮᱫᱟ ᱟᱵᱚ ᱡᱟᱦᱟᱸ ᱥᱟᱹᱨᱤ ᱫᱷᱚᱨᱚᱢ ᱵᱚᱱ ᱞᱟᱹᱭᱮᱫᱼᱟ, ᱥᱟᱹᱨᱤ ᱫᱷᱚᱨᱚᱢ ᱥᱟᱯᱳᱨᱴ ᱨᱮ ᱥᱮ ᱥᱟᱹᱨᱤ ᱫᱷᱚᱨᱚᱢ ᱨᱮᱱᱟᱜ ᱯᱨᱚᱢᱟᱱ ᱥᱮᱫ ᱛᱮ ᱱᱩᱱᱟᱹᱜ ᱜᱚᱴᱟᱝ ᱟᱵᱚ ᱯᱩᱛᱷᱤ ᱨᱮᱯᱷᱟᱨᱮᱱᱥ ᱢᱮᱱᱟᱜ ᱛᱟᱵᱚᱱᱟ᱾ ᱟᱫᱚ ᱡᱟᱦᱟᱸᱭ ᱠᱚᱠᱚ ᱞᱟᱹᱭᱮᱫ ᱛᱟᱵᱚᱱᱟ ᱢᱤᱫᱴᱟᱝ ᱯᱩᱛᱷᱤ ᱡᱟᱦᱟᱸᱭ ᱵᱟᱭ ᱯᱟᱲᱦᱟᱣ ᱠᱟᱫᱟ ᱩᱱᱤ ᱫᱚ ᱱᱚᱝᱠᱟᱱᱟᱭ ᱦᱟᱱᱠᱟᱱᱟᱭ ᱢᱮᱱ ᱫᱟᱲᱮᱭᱟᱜᱼᱟ ᱠᱚ, ᱠᱤᱱᱛᱩ ᱟᱵᱚ ᱥᱮᱫ ᱫᱚ ᱱᱩᱱᱟᱹᱜ ᱜᱚᱴᱟᱝ ᱯᱩᱛᱷᱤ ᱢᱮᱱᱟᱜᱼᱟ, ᱟᱵᱚ ᱫᱚ ᱵᱟᱵᱚᱱ ᱢᱮᱛᱟ ᱠᱚᱣᱟ ᱦᱟᱱᱟ ᱱᱟᱣᱟ ᱫᱚ᱾ ᱦᱮᱸ, ᱩᱱᱠᱩ ᱦᱚᱸ ᱵᱩᱫᱽᱫᱷᱤᱢᱟᱱ ᱜᱮᱭᱟ ᱠᱚ, ᱡᱮᱦᱮᱛᱩ ᱟᱵᱚ ᱥᱚᱢᱟᱞᱳᱪᱚᱱᱟᱭᱮᱫ ᱵᱚᱱᱟ ᱠᱚ ᱥᱟᱹᱨᱤ ᱫᱷᱚᱨᱚᱢ ᱯᱷᱟᱭᱴᱟᱨ ᱜᱨᱩᱯ, ᱳᱭᱮᱥᱴ ᱵᱮᱝᱜᱚᱞ ᱨᱮᱱ ᱦᱚᱲ, ᱳᱭᱮᱥᱴ ᱵᱮᱝᱜᱚᱞ ᱮᱥᱮᱠᱟ ᱨᱮᱱ ᱦᱚᱲ ᱟᱵᱚ ᱠᱚ ᱥᱚᱢᱟᱞᱳᱪᱚᱱᱟᱭᱮᱫ ᱵᱚᱱᱟ᱾ ᱡᱟᱦᱟᱸᱭ ᱜᱮ ᱥᱚᱢᱟᱞᱳᱪᱚᱱᱟ ᱠᱟᱱ, ᱱᱤᱥᱪᱚᱭ ᱵᱩᱫᱽᱫᱷᱤ ᱫᱚ ᱢᱮᱱᱟᱜ ᱛᱟᱭᱟ, ᱥᱚᱢᱟᱞᱳᱪᱚᱱᱟ ᱨᱮᱱᱟᱜ ᱵᱩᱫᱽᱫᱷᱤ ᱥᱮ ᱫᱷᱚᱨᱚᱢ ᱨᱮᱱᱟᱜ ᱜᱮᱭᱟᱱ ᱢᱮᱱᱟᱜ ᱛᱟᱭ ᱛᱮᱜᱮ ᱦᱚᱭᱛᱳᱭ ᱥᱚᱢᱟᱞᱳᱪᱚᱱᱟᱭᱮᱫ ᱵᱚᱱᱟ᱾ ᱟᱵᱚ ᱵᱷᱩᱞ ᱰᱟᱦᱟᱨ ᱛᱮᱵᱚᱱ ᱛᱟᱲᱟᱢ ᱮᱫᱟ, ᱚᱱᱟᱭ ᱞᱟᱹᱭ ᱮᱫᱟᱭ, ᱢᱮᱱᱠᱷᱟᱱ ᱟᱵᱚ ᱵᱩᱡᱽ ᱫᱟᱲᱮᱭᱟᱜ ᱠᱟᱱᱟ ᱵᱚᱱ, ᱡᱟᱦᱟᱸᱭ ᱢᱤᱫᱴᱤᱡ ᱢᱚᱛᱚ ᱯᱩᱛᱷᱤ ᱯᱟᱲᱦᱟᱣ ᱠᱟᱜᱼᱟᱭ ᱟᱨ ᱡᱟᱦᱟᱸᱭ ᱟᱹᱰᱤ ᱜᱚᱴᱟᱝ ᱯᱩᱛᱷᱤ ᱯᱟᱲᱦᱟᱣ ᱠᱟᱜᱼᱟᱭ, ᱢᱤᱫ ᱦᱤᱥᱟᱹᱵ ᱛᱮ ᱧᱮᱞ ᱞᱮᱠᱷᱟᱱ ᱟᱵᱚᱨᱮᱱ ᱚᱠᱚᱭ ᱵᱚᱱ ᱧᱟᱢ ᱠᱮᱫᱮᱭᱟ? ᱥᱟᱹᱨᱤ ᱫᱷᱚᱨᱚᱢ ᱯᱟᱦᱴᱟ, ᱥᱟᱹᱨᱤ ᱫᱷᱚᱨᱚᱢ ᱯᱨᱚᱪᱟᱨ ᱨᱮᱱ ᱥᱟᱹᱫᱷᱩ ᱨᱟᱢᱪᱟᱸᱫᱽ ᱢᱩᱨᱢᱩ ᱵᱚᱱ ᱧᱟᱢ ᱟᱠᱟᱫᱮᱭᱟ᱾ ᱚᱱᱟ ᱞᱟᱦᱟ ᱨᱮᱵᱚᱱ ᱧᱟᱢ ᱠᱮᱫᱮᱭᱟ ᱢᱟᱹᱡᱷᱤ ᱨᱟᱢᱫᱟᱥ ᱴᱩᱰᱩ ᱨᱟᱹᱥᱠᱟᱹ᱾ ᱥᱟᱹᱫᱷᱩ ᱨᱟᱢᱪᱟᱸᱫᱽ ᱢᱩᱨᱢᱩ ᱨᱮᱱ ᱪᱮᱞᱟ ᱵᱚᱱ ᱧᱟᱢ ᱠᱮᱫᱮᱭᱟ ᱚᱠᱚᱭ? ᱥᱟᱨᱚᱫᱟ ᱯᱨᱚᱥᱟᱫᱽ ᱠᱤᱥᱠᱩ᱾ ᱱᱩᱠᱤᱱ ᱵᱟᱨ ᱦᱚᱲ ᱥᱟᱶ ᱥᱟᱶᱛᱮ ᱚᱠᱚᱭ ᱵᱚᱱ ᱧᱟᱢ ᱠᱮᱫᱮᱭᱟ? ᱱᱟᱭᱠᱮ ᱢᱚᱝᱜᱚᱞ ᱪᱚᱸᱫᱽᱨᱚ ᱥᱚᱨᱮᱱ, ᱛᱩᱲᱠᱩ ᱞᱩᱢᱟᱹᱝ, ᱥᱟᱹᱨᱤ ᱫᱷᱚᱨᱚᱢ ᱯᱨᱚᱪᱟᱨ ᱥᱮ ᱚᱞ ᱯᱟᱥᱱᱟᱣ ᱨᱮ ᱯᱮ ᱦᱚᱲ ᱵᱚᱱ ᱧᱟᱢ ᱠᱮᱫ ᱠᱚᱣᱟ᱾ ᱟᱨ ᱚᱱᱠᱟᱜᱮ ᱟᱨᱦᱚᱸ ᱵᱚᱱ ᱧᱟᱢ ᱤᱫᱤ ᱠᱮᱫ ᱠᱚᱣᱟ᱾ ᱥᱚᱢᱟᱭ ᱜᱩᱨᱩ ᱵᱟᱵᱟ ᱱᱤᱛᱚᱜ ᱵᱚᱱ ᱧᱟᱢ ᱟᱠᱟᱫᱮᱭᱟ᱾ ᱱᱤᱛᱚᱜ ᱯᱚᱥᱪᱤᱢ ᱵᱚᱝᱜᱚ ᱮᱥᱮᱠᱟ ᱨᱮᱱ ᱦᱚᱲ ᱦᱚᱸ ᱥᱟᱹᱨᱤ ᱫᱷᱚᱨᱚᱢ ᱠᱚ ᱦᱟᱨᱟ ᱵᱩᱨᱩᱭᱮᱫᱟ, ᱪᱚᱨᱪᱟᱭᱮᱫᱟ ᱠᱚ, ᱨᱩᱣᱟᱹᱲ ᱟᱠᱟᱱᱟ ᱠᱚ᱾ ᱢᱟᱲᱟᱝ ᱫᱚ ᱩᱱᱠᱩ ᱦᱚᱸ ᱥᱟᱨᱱᱟ ᱢᱤᱫᱴᱟᱝ ᱚᱱᱠᱟ ᱞᱤᱛᱷᱩ ᱧᱟᱢ ᱞᱮᱱᱟ, ᱦᱮᱱᱰᱵᱤᱞ, ᱥᱟᱨᱱᱟ ᱠᱚ ᱯᱨᱚᱪᱟᱨ ᱯᱟᱥᱱᱟᱣᱮᱫ ᱛᱟᱦᱮᱱ, ᱢᱮᱱᱠᱷᱟᱱ ᱩᱱᱠᱩ ᱵᱩᱫᱽᱫᱷᱤᱡᱤᱵᱤ ᱦᱚᱲ ᱦᱮᱡ ᱠᱟᱛᱮ ᱵᱩᱡᱽ ᱫᱟᱲᱮᱭᱟᱫᱟ ᱠᱚ ᱦᱚᱲ ᱦᱚᱯᱚᱱᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱥᱟᱹᱨᱤ ᱫᱷᱚᱨᱚᱢ ᱱᱤᱛᱚᱜ ᱯᱨᱚᱪᱟᱨ ᱯᱟᱥᱱᱟᱣ ᱨᱮ ᱢᱮᱱᱟᱜ ᱠᱚᱣᱟ᱾ ᱟᱭᱢᱟ ᱟᱭᱢᱟ ᱥᱟᱨᱦᱟᱣ᱾ ᱩᱱᱠᱩ ᱢᱟᱹᱡᱷᱤ ᱯᱟᱨᱜᱟᱱᱟ ᱢᱚᱦᱚᱞ ᱦᱚᱸ ᱠᱟᱹᱴᱤᱡ ᱠᱚ ᱦᱮᱞᱟᱣ ᱞᱮᱱᱟ ᱚᱱᱛᱮ, ᱢᱮᱱᱠᱷᱟᱱ ᱵᱩᱡᱽ ᱛᱤᱭᱳᱜ ᱠᱮᱫᱟ ᱠᱚ ᱦᱚᱲ ᱦᱚᱯᱚᱱᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱱᱚᱜᱼᱚ ᱱᱚᱝᱠᱟ ᱡᱟᱦᱟᱸᱭ ᱵᱩᱡᱽ ᱫᱟᱲᱮᱭᱟᱜ ᱠᱟᱱᱟᱭ, ᱵᱩᱡᱽ ᱫᱟᱲᱮ ᱢᱮᱱᱟᱜ ᱛᱟᱭᱟ, ᱩᱱᱠᱩ ᱫᱚ ᱵᱩᱡᱽ ᱫᱟ᱾ ᱡᱟᱦᱟᱸᱭ ᱵᱩᱡᱽ ᱫᱟᱲᱮ ᱟᱹᱣᱨᱤᱭᱮ ᱛᱟᱵᱚᱱᱟ, ᱵᱩᱡᱽ ᱟᱠᱚ ᱢᱤᱫ ᱫᱤᱱ ᱦᱤᱞᱳᱜ, ᱢᱤᱫ ᱫᱤᱱ ᱦᱤᱞᱳᱜ ᱨᱩᱣᱟᱹᱲ ᱦᱤᱡᱩᱜ ᱟᱠᱚ᱾ ᱢᱩᱪᱟᱹᱫ ᱨᱮ ᱱᱚᱣᱟᱧ ᱞᱟᱹᱭᱟ, ᱱᱚᱣᱟ ᱥᱩᱨ ᱫᱤᱱ ᱜᱮ ᱠᱳᱨᱳᱱᱟ ᱵᱷᱟᱭᱨᱟᱥ ᱦᱮᱡ ᱞᱮᱱᱟᱭ, ᱫᱩᱞ ᱫᱩᱞᱟᱹᱣ ᱞᱮᱫᱟᱭ, ᱵᱚᱛᱚᱨ ᱦᱚᱪᱚ ᱞᱮᱫ ᱠᱚᱣᱟᱭ ᱦᱚᱲ᱾ ᱚᱱᱟ ᱚᱠᱛᱚ ᱵᱷᱮᱠᱥᱤᱱ, ᱡᱟᱦᱟᱸ ᱠᱳᱨᱳᱱᱟ ᱵᱷᱮᱠᱥᱤᱱ ᱛᱟᱲᱟᱦᱩᱲᱟᱹ ᱡᱩᱛ ᱠᱮᱜᱼᱟ ᱠᱚ, ᱡᱟᱦᱟᱱᱟᱜ ᱜᱮ ᱛᱟᱦᱮᱸ ᱠᱟᱱᱟ ᱵᱮᱯᱟᱨ, ᱟᱹᱰᱤ ᱦᱚᱲ ᱠᱚ ᱵᱩᱡᱽ ᱫᱟᱲᱮᱭᱟᱜ ᱛᱟᱦᱮᱱ ᱡᱮ ᱱᱚᱣᱟ ᱫᱚ ᱵᱟᱹᱲᱤᱡᱚᱜᱼᱟ ᱦᱚᱲᱢᱚ ᱨᱮ᱾ ᱰᱟᱠᱛᱟᱨ ᱦᱚᱸ ᱵᱷᱤᱰᱤᱭᱳ ᱠᱚ ᱵᱮᱱᱟᱣ ᱠᱟᱛᱮ ᱦᱚᱲ ᱠᱚ ᱥᱚᱪᱮᱛᱚᱱ ᱞᱮᱫ ᱠᱚᱣᱟ, ᱥᱚᱨᱠᱟᱨ ᱦᱚᱸᱠᱚ ᱥᱚᱪᱮᱛᱚᱱ ᱞᱮᱫᱮᱭᱟ, ᱵᱟᱠᱚ ᱟᱸᱡᱚᱢ ᱟᱠᱟᱫᱟ᱾ ᱥᱩᱯᱨᱤᱢ ᱠᱳᱨᱴ ᱦᱚᱸ ᱱᱚᱝᱠᱟ ᱢᱤᱫᱴᱤᱡ ᱱᱳᱴᱤᱯᱷᱤᱠᱮᱥᱚᱱ ᱮ ᱮᱢ ᱞᱮᱫᱼᱟ ᱡᱮ ᱱᱚᱣᱟ ᱫᱚ ᱵᱟᱫᱽᱫᱷᱚ ᱵᱟᱫᱷᱚᱠᱚᱛᱟ ᱫᱚ ᱵᱟᱝ ᱠᱟᱱᱟ ᱡᱮ ᱦᱟᱛᱟᱣ ᱜᱮ ᱞᱟᱜᱟᱣ ᱢᱮᱭᱟ, ᱚᱱᱠᱟ ᱫᱚ ᱵᱟᱝ ᱠᱟᱱᱟ᱾ ᱢᱮᱱᱠᱷᱟᱱ ᱱᱚᱝᱠᱟ ᱯᱚᱨᱤᱵᱮᱥ, ᱱᱚᱝᱠᱟ ᱥᱤᱪᱩᱭᱮᱥᱚᱱ ᱠᱚ ᱵᱮᱱᱟᱣ ᱞᱮᱫᱼᱟ, ᱟᱢ ᱦᱟᱛᱟᱣ ᱛᱮᱜᱮ ᱞᱟᱜᱟᱣ ᱢᱮᱭᱟ, ᱵᱟᱝᱠᱷᱟᱱ ᱴᱟᱠᱟ ᱵᱟᱢ ᱛᱩᱞᱟᱹᱣ ᱫᱟᱲᱮᱭᱟᱜᱼᱟ, ᱵᱟᱥ ᱜᱟᱹᱰᱤ ᱠᱚᱨᱮ ᱵᱟᱢ ᱥᱮᱱ ᱫᱟᱲᱮᱭᱟᱜᱼᱟ, ᱚᱱᱟ ᱚᱠᱟ ᱦᱚᱸ ᱵᱟᱢ ᱥᱮᱱ ᱫᱟᱲᱮᱭᱟᱜᱼᱟ ᱪᱮᱫ ᱦᱚᱸ᱾ ᱱᱚᱝᱠᱟ ᱢᱤᱫᱴᱤᱡ ᱯᱚᱨᱮᱛᱮ ᱧᱮᱞ ᱮᱱᱟ, ᱱᱤᱛᱚᱜ ᱡᱟᱦᱟᱸ ᱠᱷᱚᱵᱚᱨ ᱠᱚᱵᱚᱱ ᱧᱟᱢ ᱮᱫᱟ, ᱡᱚᱛᱚ ᱦᱚᱲ ᱜᱮᱵᱚᱱ ᱧᱮᱞ ᱮᱫᱟ ᱡᱮ ᱱᱚᱣᱟ ᱵᱷᱮᱠᱥᱤᱱ ᱦᱟᱛᱟᱣ ᱛᱟᱭᱱᱚᱢ, ᱡᱩᱫᱤᱭᱳ ᱤᱧ ᱫᱚ ᱵᱷᱩᱞ ᱫᱚ ᱯᱨᱚᱪᱟᱨ ᱫᱚ ᱵᱟᱹᱧ ᱯᱨᱚᱪᱟᱨ ᱮᱫᱟ, ᱯᱮᱯᱟᱨ ᱠᱚᱨᱮ ᱚᱰᱚᱠᱚᱜ ᱠᱟᱱᱟ, ᱱᱚᱣᱟ ᱵᱷᱮᱠᱥᱤᱱ ᱛᱮ ᱢᱟᱨᱟᱝ ᱢᱟᱨᱟᱝ ᱨᱳᱜᱮ ᱥᱤᱨᱡᱟᱹᱣ ᱨᱮᱱᱟᱜ ᱥᱟᱭᱤᱰ ᱮᱯᱷᱮᱠᱴ ᱢᱮᱱᱟᱜᱼᱟ᱾ ᱢᱟᱭᱟᱝ ᱡᱚᱢᱟᱴᱚᱜᱼᱟ, ᱥᱴᱨᱳᱠ ᱦᱩᱭᱩᱜᱼᱟ, ᱱᱚᱜᱼᱚ ᱱᱚᱝᱠᱟᱱᱟᱜ ᱠᱚ᱾ ᱛᱚ ᱱᱚᱜᱼᱚᱭ, ᱢᱟᱱᱮ, ᱵᱮᱥᱟᱜ ᱫᱚ ᱠᱚᱢ ᱦᱚᱲ ᱜᱮᱠᱚ ᱞᱟᱹᱭᱟ, ᱱᱚᱣᱟ ᱠᱟᱛᱷᱟ ᱤᱧᱟᱹᱜ ᱢᱩᱞ, ᱱᱚᱣᱟ ᱠᱟᱛᱷᱟ ᱟᱹᱜᱩ ᱨᱮᱱᱟᱜ ᱫᱚ, ᱵᱮᱥᱟᱜ ᱫᱚ ᱠᱚᱢ ᱦᱚᱲ ᱠᱚ ᱞᱟᱹᱭᱟ, ᱥᱚᱴᱷᱤᱠ ᱥᱚᱢᱚᱭ ᱨᱮᱠᱚ ᱞᱟᱹᱭᱟ᱾ ᱴᱷᱤᱠ ᱜᱮᱭᱟ, ᱯᱚᱨᱮ ᱱᱟᱦᱟᱜ ᱵᱩᱡᱽ ᱟᱠᱚ ᱟᱵᱚᱨᱮᱱ ᱦᱚᱲ ᱡᱮ ᱦᱮᱸ, ᱩᱱ ᱥᱚᱢᱚᱭ ᱥᱟᱹᱨᱤ ᱫᱷᱚᱨᱚᱢ ᱯᱷᱟᱭᱴᱟᱨ ᱜᱨᱩᱯ ᱥᱮ ᱱᱚᱝᱠᱟ ᱢᱤᱫ ᱵᱟᱨ ᱦᱚᱲ ᱠᱚ ᱞᱟᱹᱭᱮᱫ ᱛᱟᱦᱮᱱ, ᱵᱟᱝ ᱟᱸᱡᱚᱢ ᱦᱩᱭ ᱞᱮᱱᱟ, ᱥᱚᱢᱚᱭ ᱫᱚ ᱛᱟᱦᱮᱸ ᱠᱟᱱ ᱜᱮᱭᱟ, ᱱᱚᱝᱠᱟ ᱱᱟᱦᱟᱜ ᱢᱤᱫ ᱫᱤᱱ ᱦᱤᱞᱳᱜ ᱠᱚ ᱞᱟᱹᱭᱟ ᱡᱮ ᱥᱟᱹᱨᱤ ᱫᱷᱚᱨᱚᱢ ᱠᱚ, ᱥᱟᱹᱨᱤ ᱫᱷᱚᱨᱚᱢ ᱨᱮᱱᱟᱜ ᱠᱟᱛᱷᱟ ᱠᱚ ᱞᱟᱹᱭᱮᱫ ᱛᱟᱦᱮᱸᱫ ᱡᱮ ᱟᱵᱚᱣᱟᱜ ᱫᱚ ᱥᱟᱹᱨᱤ ᱫᱷᱚᱨᱚᱢ ᱠᱟᱱᱟ, ᱱᱚᱣᱟ ᱵᱟᱝᱞᱮ ᱟᱸᱡᱚᱢ ᱞᱮᱫᱟ, ᱵᱟᱝᱞᱮ ᱞᱩᱛᱩᱨᱟᱜ ᱛᱟᱦᱮᱸᱫ, ᱱᱚᱝᱠᱟ ᱢᱤᱫ ᱫᱤᱱ ᱦᱤᱞᱳᱜ ᱦᱚᱲ ᱠᱚ ᱞᱟᱹᱭ ᱛᱟᱵᱚᱱᱟ᱾ ᱴᱷᱤᱠ ᱜᱮᱭᱟ, ᱱᱚᱣᱟ ᱠᱚ ᱠᱟᱛᱷᱟ ᱞᱟᱹᱭ ᱠᱟᱛᱮ ᱜᱮ ᱱᱚᱰᱮ ᱜᱤᱧ ᱢᱩᱪᱟᱹᱫ ᱮᱫᱟ᱾ ᱦᱚᱲ ᱫᱚ ᱥᱚᱢᱟᱞᱳᱪᱚᱱᱟ ᱫᱚ ᱵᱟᱝ, ᱢᱮᱱᱠᱷᱟᱱ ᱨᱤᱯᱞᱟᱭ ᱵᱷᱤᱰᱤᱭᱳ ᱞᱮᱠᱟᱜᱮ ᱢᱤᱫᱴᱤᱡ ᱵᱮᱱᱟᱣ ᱦᱩᱭᱱᱟ, ᱡᱮ ᱞᱟᱹᱭ ᱦᱩᱭᱱᱟ ᱟᱹᱰᱤ ᱜᱚᱴᱟᱝ ᱦᱚᱲ ᱥᱟᱹᱨᱤ ᱫᱷᱚᱨᱚᱢ ᱤᱫᱤᱛᱮ ᱟᱠᱚᱣᱟᱜ ᱠᱟᱛᱷᱟ ᱠᱚ ᱯᱷᱚᱴᱮᱞ ᱟᱠᱟᱫᱟ, ᱢᱟᱨᱮ ᱠᱟᱛᱷᱟ ᱠᱚ ᱥᱟᱵ ᱨᱟᱠᱟᱵ ᱟᱠᱟᱫᱟ, ᱱᱚᱜᱼᱚ ᱱᱚᱝᱠᱟᱱᱟᱜ᱾ ᱚᱱᱟᱛᱮ ᱢᱤᱫ ᱦᱚᱲ ᱡᱟᱦᱟᱸᱭ ᱞᱟᱹᱭ ᱠᱟᱫᱟ ᱟᱨ ᱱᱚᱛᱮ ᱟᱵᱚ ᱥᱮᱫ ᱱᱩᱱᱟᱹᱜ ᱦᱚᱲ ᱠᱚ ᱞᱟᱹᱭᱮᱜᱼᱟ, ᱟᱵᱚᱣᱟᱜ ᱥᱚᱢᱚᱨᱛᱷᱚᱱ ᱨᱮ, ᱨᱮᱯᱷᱟᱨᱮᱱᱥ ᱨᱮ ᱱᱩᱱᱟᱹᱜ ᱜᱚᱴᱟᱝ ᱯᱩᱛᱷᱤ ᱢᱮᱱᱟᱜᱼᱟ, ᱦᱚᱲ ᱢᱮᱱᱟᱜ ᱠᱚ ᱛᱟᱵᱚᱱᱟ, ᱟᱨ ᱞᱟᱹᱴᱩ ᱞᱟᱹᱴᱩ ᱫᱟᱨᱥᱚᱱᱤᱠ ᱠᱟᱱᱟ ᱠᱚ᱾ ᱟᱵᱚ ᱦᱚᱲ ᱥᱚᱢᱟᱡᱽ, ᱥᱟᱱᱛᱟᱲ ᱥᱚᱢᱟᱡᱽ ᱨᱮᱱ ᱡᱚᱛᱚ ᱠᱷᱚᱱ ᱢᱟᱨᱟᱝ ᱫᱟᱨᱥᱚᱱᱤᱠ ᱦᱩᱭᱩᱜ ᱠᱟᱱᱟᱭ ᱥᱟᱹᱫᱷᱩ ᱨᱟᱢᱪᱟᱸᱫᱽ ᱢᱩᱨᱢᱩ᱾ ᱩᱱᱤ ᱨᱮᱱ ᱥᱤᱥᱥᱚ ᱦᱩᱭᱩᱜ ᱠᱟᱱᱟᱭ ᱥᱟᱨᱚᱫᱟ ᱯᱨᱚᱥᱟᱫᱽ ᱠᱤᱥᱠᱩ᱾ ᱱᱚᱜᱼᱚ ᱱᱚᱝᱠᱟ᱾ ᱱᱩᱠᱤᱱ ᱡᱩᱫᱤ ᱱᱚᱣᱟ ᱫᱷᱚᱨᱚᱢ, ᱟᱵᱚᱣᱟᱜ ᱢᱟᱨᱮ ᱫᱷᱚᱨᱚᱢ ᱠᱤᱱ ᱯᱨᱚᱪᱟᱨ ᱯᱟᱥᱱᱟᱣ ᱠᱟᱫᱟ, ᱛᱟᱦᱞᱮ ᱟᱵᱚᱣᱟᱜ ᱦᱚᱸ ᱞᱟᱹᱠᱛᱤ ᱠᱟᱱᱟ ᱟᱵᱚᱣᱟᱜ ᱱᱚᱣᱟ ᱢᱟᱨᱮ ᱫᱷᱚᱨᱚᱢ ᱥᱟᱵ ᱫᱚᱦᱚ, ᱯᱨᱚᱪᱟᱨ ᱯᱟᱥᱱᱟᱣ᱾ ᱢᱟ ᱮᱱᱠᱷᱟᱱ ᱡᱚᱛᱚ ᱦᱚᱲ ᱜᱮ ᱵᱤᱪᱟᱹᱨ ᱵᱤᱥᱞᱮᱥᱚᱱ ᱛᱟᱵᱚᱱ ᱯᱮ᱾ ᱤᱧᱟᱹᱜ ᱠᱟᱛᱷᱟ ᱜᱮ ᱢᱩᱪᱟᱹᱫ ᱠᱟᱛᱷᱟ ᱫᱚ ᱵᱟᱝ ᱠᱟᱱᱟ, ᱟᱯᱮ ᱴᱷᱮᱱ ᱜᱮ᱾ ᱚᱠᱚᱭ ᱦᱚᱸ ᱱᱚᱣᱟ ᱫᱷᱚᱨᱚᱢ ᱟᱞᱚᱢ ᱢᱟᱱᱟᱣᱟ, ᱚᱱᱟ ᱫᱷᱚᱨᱚᱢ ᱟᱞᱚᱢ ᱯᱟᱞᱟᱣᱟ, ᱱᱚᱝᱠᱟ ᱫᱚ ᱵᱟᱝ᱾ ᱟᱢᱟᱜ ᱯᱟᱹᱛᱭᱟᱹᱣ ᱵᱤᱥᱥᱟᱹᱥ ᱨᱮᱫᱚ ᱤᱧ ᱫᱚ ᱟᱜᱷᱟᱛ ᱮᱢ ᱨᱮᱱ ᱚᱠᱚᱭ ᱦᱚᱸ ᱵᱟᱝ ᱠᱟᱹᱱᱟᱹᱧ᱾ ᱟᱢ ᱡᱟᱦᱟᱸ ᱵᱷᱟᱹᱜᱤᱢ ᱵᱩᱡᱽ ᱮᱫᱟ, ᱚᱱᱟ ᱜᱮ ᱠᱚᱨᱟᱣ ᱢᱮ᱾ ᱡᱟᱦᱟᱸ ᱞᱟᱹᱭ ᱦᱩᱭᱱᱟ ᱵᱷᱤᱰᱤᱭᱳ ᱛᱟᱞᱟᱛᱮ, ᱚᱱᱟ ᱫᱚ ᱢᱟᱨᱮ ᱫᱷᱚᱨᱚᱢ, ᱡᱟᱦᱟᱸ ᱟᱵᱚᱣᱟᱜ ᱚᱨᱤᱡᱤᱱᱟᱞ ᱰᱟᱦᱟᱨ ᱨᱮ ᱡᱟᱦᱟᱸ ᱫᱷᱚᱨᱚᱢ ᱠᱟᱱᱟ, ᱱᱚᱣᱟ ᱜᱮ ᱞᱟᱹᱭ ᱯᱟᱥᱱᱟᱣ ᱦᱩᱭᱱᱟ, ᱥᱟᱹᱨᱤ ᱫᱷᱚᱨᱚᱢ᱾ ᱟᱨ ᱡᱟᱦᱟᱸᱭ ᱠᱚ ᱥᱟᱹᱨᱤ ᱫᱷᱚᱨᱚᱢ ᱨᱮᱱ ᱠᱟᱱᱟ ᱵᱚᱱ, ᱥᱟᱹᱨᱤ ᱫᱷᱚᱨᱚᱢ ᱨᱮ ᱯᱟᱹᱛᱭᱟᱹᱣ ᱩᱨᱤᱡ ᱠᱟᱛᱮ ᱛᱟᱦᱮᱱ ᱢᱟᱵᱚᱱ᱾ ᱢᱮᱱᱟᱭᱟ ᱪᱚᱴ ᱪᱟᱸᱫᱚ, ᱟᱵᱚᱨᱮᱱ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱢᱮᱱᱟᱜ ᱠᱚᱣᱟ᱾ ᱴᱷᱤᱠ ᱜᱮᱭᱟ, ᱥᱟᱱᱟᱢ ᱠᱚ ᱡᱚᱦᱟᱨ᱾